ᱜᱩᱰ ᱢᱚᱨᱱᱤᱝ ᱥᱴᱩᱰᱮᱱᱴ ᱠᱚ, ᱟᱭᱢᱟ ᱫᱤᱱ ᱵᱟᱫ ᱟᱵᱟᱨ ᱵᱷᱤᱰᱤᱭᱳ ᱟᱯᱞᱳᱰ ᱤᱧ ᱮᱛᱚᱦᱚᱵ ᱮᱱ ᱛᱟᱵᱚᱱᱟ᱾ ᱡᱮ ᱵᱤᱥᱮᱥ ᱠᱳᱱᱳ ᱠᱟᱨᱚᱱ ᱠᱟᱠᱷᱱᱟᱜ ᱛᱮ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱ ᱛᱟᱦᱮᱱᱟ, ᱟᱨᱦᱚᱸ ᱵᱷᱤᱰᱤᱭᱳᱧ ᱟᱯᱞᱳᱰ ᱮᱫ ᱛᱟᱵᱚᱱᱟ᱾ ᱛᱟᱦᱞᱮ ᱛᱤᱦᱤᱧ ᱫᱚᱵᱚᱱ ᱧᱮᱞᱟ ᱪᱤᱠᱟᱛᱮ ᱦᱩᱭᱩᱜᱼᱟ, ᱚᱱᱟ ᱚᱡᱮ ᱵᱚ ᱧᱮᱞᱟ᱾ ᱚᱨᱛᱷᱟᱛ ᱡᱳᱣᱟᱨ ᱵᱷᱟᱴᱟ ᱚᱠᱟ ᱠᱚ ᱢᱮᱛᱟᱜ ᱠᱟᱱᱟ, ᱡᱳᱣᱟᱨ ᱵᱷᱟᱴᱟ ᱨᱮᱱᱟᱜ ᱦᱟᱹᱴᱤᱧ ᱠᱚᱵᱚᱱ ᱧᱮᱞᱟ, ᱚᱠᱟ ᱠᱚ ᱢᱮᱛᱟᱜ ᱠᱟᱱᱟ ᱟᱨ ᱪᱤᱠᱟ ᱞᱮᱠᱟᱛᱮ ᱡᱳᱣᱟᱨ ᱵᱷᱟᱴᱟ ᱦᱩᱭᱩᱜᱼᱟ, ᱚᱱᱟ ᱠᱚᱵᱚᱱ ᱧᱮᱞᱟ᱾ ᱛᱟᱦᱞᱮ ᱡᱳᱣᱟᱨ ᱵᱷᱟᱴᱟ ᱫᱚ ᱚᱠᱟᱴᱟᱜ ᱠᱚ ᱢᱮᱛᱟᱜ ᱠᱟᱱᱟ, ᱚᱱᱟ ᱯᱟᱹᱦᱤᱞ ᱵᱚᱱ ᱧᱮᱞᱟ᱾ ᱛᱟᱦᱞᱮ ᱡᱳᱣᱟᱨ ᱵᱷᱟᱴᱟ ᱫᱚ ᱦᱩᱭᱩᱜ ᱠᱟᱱᱟ ᱪᱟᱸᱫᱚ ᱟᱨ ᱵᱮᱲᱟᱣᱟᱜ ᱜᱚᱦᱚᱲ ᱫᱟᱲᱮᱛᱮ ᱫᱤᱱ ᱜᱮ ᱦᱮᱣᱟᱣ ᱟᱛᱮ ᱫᱚᱨᱭᱟ ᱫᱟᱜ ᱨᱮᱱᱟᱜ ᱢᱤᱫ ᱴᱷᱟᱶ ᱨᱮ ᱦᱤᱞᱟᱹᱣ ᱟᱛᱮ ᱨᱟᱠᱟᱵ ᱜᱮ ᱡᱳᱣᱟᱨ ᱟᱨ ᱯᱷᱮᱰ ᱜᱮ ᱵᱷᱟᱴᱟ ᱠᱚ ᱢᱮᱛᱟᱜᱼᱟ᱾ ᱫᱷᱟᱹᱨᱛᱤ ᱨᱮ ᱥᱮ ᱫᱷᱟᱹᱨᱛᱤ ᱪᱮᱛᱟᱱ ᱨᱮ ᱢᱤᱫ ᱴᱷᱟᱶ ᱨᱮ ᱫᱤᱱ ᱜᱮ ᱵᱟᱨ ᱫᱷᱟᱣ ᱡᱳᱣᱟᱨ ᱟᱨ ᱵᱟᱨ ᱫᱷᱟᱣ ᱵᱷᱟᱴᱟ ᱦᱩᱭᱩᱜᱼᱟ᱾ ᱛᱟᱦᱞᱮ ᱡᱳᱣᱟᱨ ᱵᱷᱟᱴᱟ ᱨᱮᱱᱟᱜ ᱪᱟᱸᱜᱟ ᱠᱚᱵᱚᱱ ᱧᱮᱞᱟ᱾ ᱛᱟᱦᱞᱮ ᱡᱳᱣᱟᱨ ᱵᱷᱟᱴᱟ ᱨᱮᱱᱟᱜ ᱪᱟᱸᱜᱟ ᱫᱚ ᱵᱟᱨ ᱨᱚᱠᱚᱢ ᱦᱚᱨᱟᱛᱮ ᱦᱟᱹᱴᱤᱧ ᱟᱠᱟᱱᱟ᱾ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱡᱳᱣᱟᱨ ᱜᱟᱱᱚᱜ ᱴᱚᱴᱷᱟ ᱞᱮᱠᱟᱛᱮ, ᱫᱚᱥᱟᱨ ᱦᱟᱹᱴᱤᱧ ᱫᱚ ᱦᱩᱭᱩᱜ ᱠᱟᱱᱟ ᱡᱳᱣᱟᱨ ᱨᱮᱱᱟᱜ ᱛᱤᱱ ᱫᱟᱲᱮ ᱞᱮᱠᱟᱛᱮ᱾ ᱛᱟᱦᱞᱮ ᱯᱟᱹᱦᱤᱞᱟᱜ ᱦᱟᱹᱴᱤᱧ ᱵᱚᱱ ᱧᱮᱞᱟ᱾ ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ ᱪᱮᱫ ᱢᱮᱱ ᱠᱮᱫᱟ? ᱡᱳᱣᱟᱨ ᱜᱟᱱᱚᱜ ᱴᱚᱴᱷᱟ ᱞᱮᱠᱟᱛᱮ᱾ ᱛᱟᱦᱞᱮ ᱱᱤᱭᱟᱹ ᱜᱟᱱᱚᱜ ᱴᱚᱴᱷᱟ ᱞᱮᱠᱟᱛᱮ ᱟᱵᱟᱨ ᱱᱤᱭᱟᱹ ᱫᱚ ᱵᱟᱨ ᱞᱮᱠᱟᱛᱮ ᱦᱟᱹᱴᱤᱧ ᱟᱠᱟᱱᱟ᱾ ᱛᱟᱦᱞᱮ ᱚᱱᱟ ᱡᱚᱜᱚ ᱦᱟᱹᱴᱤᱧ ᱵᱚ ᱢᱮᱛᱟᱜ ᱠᱟᱱᱟ᱾ ᱛᱟᱦᱞᱮ ᱚᱱᱟ ᱡᱚᱜᱚ ᱦᱟᱹᱴᱤᱧ ᱨᱮᱱᱟᱜ ᱯᱟᱹᱦᱤᱞ ᱡᱚᱜᱚ ᱦᱟᱹᱴᱤᱧ ᱫᱚ ᱦᱩᱭᱩᱜ ᱠᱟᱱᱟ ᱢᱩᱠᱷᱤᱭᱟᱹ ᱡᱳᱣᱟᱨ᱾ ᱛᱟᱦᱞᱮ ᱢᱩᱠᱷᱤᱭᱟᱹ ᱡᱳᱣᱟᱨ ᱫᱚ ᱚᱠᱟᱴᱟᱜ ᱠᱚ ᱢᱮᱛᱟᱜ ᱠᱟᱱᱟ? ᱟᱹᱪᱩᱨ ᱯᱟᱭᱟᱫ ᱚᱠᱛᱮ ᱫᱷᱟᱹᱨᱛᱤ ᱨᱮᱱᱟᱜ ᱡᱟᱦᱟᱸ ᱦᱤᱥᱟᱹ ᱪᱟᱸᱫᱳᱣᱟᱜ ᱡᱚᱛᱚ ᱠᱷᱚᱱ ᱥᱩᱨ ᱨᱮ ᱛᱟᱦᱮᱱᱟ, ᱚᱱᱟ ᱴᱚᱴᱷᱟ ᱪᱟᱸᱫᱳ ᱡᱚᱛᱚ ᱠᱷᱚᱱ ᱡᱟᱹᱥᱛᱤ ᱜᱚᱦᱚᱲ ᱫᱟᱲᱮ ᱠᱟᱠᱷᱟᱱᱟ ᱛᱮ ᱡᱟᱦᱟᱸ ᱡᱳᱣᱟᱨ ᱥᱤᱨᱡᱟᱹᱜᱼᱟ, ᱚᱱᱟᱜᱮ ᱢᱩᱠᱷᱤᱭᱟᱹ ᱥᱮ ᱪᱟᱸᱫᱚ ᱡᱳᱣᱟᱨ ᱠᱚ ᱢᱮᱛᱟᱜᱼᱟ᱾ ᱫᱚᱥᱟᱨᱟᱜ ᱡᱚᱜᱚ ᱦᱟᱹᱴᱤᱧ ᱫᱚ ᱚᱠᱟᱴᱟᱜ ᱵᱚᱱ ᱢᱮᱱ ᱠᱮᱫᱟ? ᱡᱚᱜᱚ ᱡᱳᱣᱟᱨ᱾ ᱛᱟᱦᱞᱮ ᱡᱚᱜᱚ ᱡᱳᱣᱟᱨ ᱫᱚ ᱚᱠᱟᱴᱟᱜ ᱠᱚ ᱢᱮᱛᱟᱜ ᱠᱟᱱᱟ? ᱫᱷᱟᱹᱨᱛᱤ ᱨᱮᱱᱟᱜ ᱡᱟᱦᱟᱸ ᱦᱤᱥᱟᱹ ᱨᱮ ᱡᱳᱣᱟᱨ ᱦᱩᱭᱩᱜ ᱠᱟᱱᱟ, ᱚᱱᱟ ᱨᱮᱱᱟᱜ ᱴᱷᱤᱠ ᱩᱞᱴᱟᱹᱣ ᱱᱟᱠᱷᱟ ᱨᱮ ᱢᱩᱠᱷᱤᱭᱟᱹ ᱞᱮᱠᱟᱛᱮ ᱛᱟᱞᱢᱟᱣᱟᱱ ᱫᱟᱲᱮ ᱚᱨᱥᱚᱝ ᱛᱮ ᱡᱟᱦᱟᱸ ᱡᱳᱣᱟᱨ ᱦᱩᱭᱩᱜᱼᱟ, ᱚᱱᱟᱜᱮ ᱡᱚᱜᱚ ᱡᱳᱣᱟᱨ ᱠᱚ ᱢᱮᱛᱟᱜᱼᱟ᱾ ᱫᱚᱥᱟᱨᱟᱜ ᱦᱟᱹᱴᱤᱧ ᱧᱮᱞ ᱠᱮᱫᱟ, ᱯᱟᱹᱦᱤᱞ ᱦᱟᱹᱴᱤᱧ ᱵᱚᱱ ᱪᱟᱵᱟ ᱠᱮᱫᱟ᱾ ᱛᱚ ᱫᱚᱥᱟᱨ ᱦᱟᱹᱴᱤᱧ ᱵᱚᱱ ᱪᱟᱞᱟᱜ ᱠᱟᱱᱟ, ᱡᱳᱣᱟᱨ ᱨᱮᱱᱟᱜ ᱛᱤᱱ ᱫᱟᱲᱮ ᱞᱮᱠᱟᱛᱮ᱾ ᱛᱟᱦᱞᱮ ᱡᱳᱣᱟᱨ ᱨᱮᱱᱟᱜ ᱛᱤᱱ ᱫᱟᱲᱮ ᱞᱮᱠᱟᱛᱮ ᱚᱠᱟ, ᱟᱵᱟᱨ ᱚᱱᱟ ᱨᱮᱱᱟᱜ ᱡᱚᱜᱚ ᱦᱟᱹᱴᱤᱧ ᱵᱚ ᱦᱟᱹᱴᱤᱧ ᱫᱟ᱾ ᱱᱤᱭᱟᱹ ᱦᱚᱸ ᱵᱟᱨ ᱨᱚᱠᱚᱢ ᱛᱮ ᱦᱟᱹᱴᱤᱧ ᱢᱮᱱᱟᱜ ᱟᱠᱟᱫᱟ᱾ ᱛᱟᱦᱞᱮ ᱯᱟᱹᱦᱤᱞ ᱡᱚᱜᱚ ᱦᱟᱹᱴᱤᱧ ᱫᱚ ᱚᱠᱟᱴᱟᱜ ᱦᱩᱭᱩᱜ ᱠᱟᱱᱟ? ᱯᱟᱹᱦᱤᱞ ᱡᱚᱜᱚ ᱦᱟᱹᱴᱤᱧ ᱫᱚ ᱦᱩᱭᱩᱜ ᱠᱟᱱᱟ ᱥᱟᱨᱮᱲ ᱠᱚᱴᱟᱞ᱾ ᱛᱟᱦᱞᱮ ᱥᱟᱨᱮᱲ ᱠᱚᱴᱟᱞ ᱫᱚ ᱚᱠᱟᱴᱟᱜ ᱠᱚ ᱢᱮᱛᱟᱜ ᱠᱟᱱᱟ? ᱟᱹᱪᱩᱨ ᱯᱟᱭᱟᱫ ᱚᱠᱛᱮ ᱠᱩᱱᱟᱹᱢᱤ ᱥᱮ ᱯᱩᱱᱟᱹᱭ ᱟᱨ ᱟᱢᱵᱟᱥ ᱩᱭᱩᱥ ᱨᱮ ᱡᱚᱠᱷᱚᱱ ᱵᱮᱲᱟ, ᱪᱟᱸᱫᱚ ᱟᱨ ᱫᱷᱟᱹᱨᱛᱤ ᱢᱤᱫ ᱨᱟᱹᱭᱞᱟᱹ ᱜᱟᱲ ᱨᱮᱠᱚ ᱛᱟᱦᱮᱱᱟ, ᱩᱱ ᱚᱠᱛᱚ ᱫᱚᱨᱭᱟ ᱪᱮᱛᱟᱱ ᱨᱮ ᱡᱟᱦᱟᱸ ᱡᱳᱣᱟᱨ ᱥᱤᱨᱡᱟᱹᱜᱼᱟ, ᱚᱱᱟᱜᱮ ᱥᱟᱨᱮᱲ ᱠᱚᱴᱟᱞ ᱠᱚ ᱢᱮᱛᱟᱜᱼᱟ᱾ ᱫᱚᱥᱟᱨᱟᱜ ᱡᱚᱜᱚ ᱦᱟᱹᱴᱤᱧ ᱫᱚ ᱦᱩᱭᱩᱜ ᱠᱟᱱᱟ ᱪᱮᱫ? ᱥᱮᱨᱚᱢ ᱠᱚᱴᱟᱞ᱾ ᱥᱮᱨᱚᱢ ᱠᱚᱴᱟᱞ ᱫᱚ ᱚᱠᱟᱴᱟᱜ ᱠᱚ ᱢᱮᱛᱟᱜ ᱠᱟᱱᱟ? ᱧᱩᱛᱟᱹᱛ ᱟᱨ ᱛᱮᱨᱫᱮᱡ ᱯᱟᱦᱴᱟ ᱨᱮᱱᱟᱜ 8 ᱩᱭᱟᱹᱥ ᱥᱤᱸᱜᱤ ᱢᱟᱦᱟ ᱧᱩᱛᱟᱹᱛ ᱟᱨ, ᱟᱨ ᱢᱤᱫ ᱨᱚᱠᱚᱢ ᱛᱮᱫᱚ ᱦᱩᱭᱩᱜ ᱠᱟᱱᱟ ᱡᱮ ᱧᱩᱛᱟᱹᱛ ᱟᱨ ᱛᱮᱨᱫᱮᱡ ᱯᱟᱦᱴᱟ ᱨᱮᱱᱟᱜ 8 ᱩᱭᱟᱹᱥ ᱥᱤᱸᱜᱤ ᱟᱨ ᱪᱟᱸᱫᱚ ᱫᱷᱟᱹᱨᱛᱤ ᱥᱟᱶ ᱢᱤᱫ ᱨᱟᱹᱭᱞᱟᱹ ᱜᱟᱲ ᱨᱮ ᱵᱟᱝ ᱛᱟᱦᱮᱸ ᱠᱟᱛᱮ ᱥᱤᱫᱩᱯ ᱠᱚᱬ ᱞᱮᱠᱟ ᱥᱮ ᱥᱤᱫᱩᱯ ᱠᱚᱬ ᱨᱮᱠᱚ ᱛᱟᱦᱮᱱᱟ᱾ ᱱᱚᱝᱠᱟ ᱴᱷᱟᱶ ᱨᱮ ᱫᱷᱟᱹᱨᱛᱤ ᱪᱮᱛᱟᱱ ᱨᱮ ᱡᱟᱦᱟᱸ ᱦᱤᱥᱟᱹ ᱪᱟᱸᱫᱚᱣᱟᱜ ᱥᱟᱢᱟᱝ ᱨᱮ ᱛᱟᱦᱮᱱᱟ, ᱚᱸᱰᱮ ᱪᱟᱸᱫᱚᱣᱟᱜ ᱜᱚᱦᱚᱲ ᱛᱮ ᱢᱩᱠᱷᱤᱭᱟᱹ ᱡᱳᱣᱟᱨ, ᱟᱨ ᱡᱟᱦᱟᱸ ᱨᱮ ᱥᱤᱸᱜᱤᱭ ᱛᱟᱦᱮᱱᱟ, ᱚᱸᱰᱮ ᱫᱚ ᱥᱤᱸᱜᱤᱭᱟᱜ ᱜᱚᱦᱚᱲ ᱛᱮ ᱢᱩᱠᱷᱤᱭᱟᱹ ᱡᱳᱣᱟᱨ ᱦᱩᱭᱩᱜᱼᱟ᱾ ᱪᱟᱸᱫᱚ ᱟᱨ ᱥᱤᱸᱜᱤ ᱜᱚᱦᱚᱲ ᱫᱟᱲᱮ ᱚᱨᱚᱥ ᱯᱚᱨᱚᱥ ᱩᱞᱴᱟᱹᱣ ᱨᱮᱭ ᱠᱟᱹᱢᱤᱭ ᱛᱮ ᱫᱚᱨᱭᱟ ᱫᱟᱜ ᱵᱟᱹᱲᱛᱤ ᱵᱟᱝ ᱯᱷᱩᱞᱟᱹᱣ ᱨᱟᱠᱟᱵᱼᱟ᱾ ᱚᱱᱟᱜᱮ ᱥᱮᱨᱚᱢ ᱥᱮ ᱥᱮᱨᱢᱟ ᱠᱚᱴᱟᱞ ᱠᱚ ᱢᱮᱛᱟᱜᱼᱟ᱾ ᱱᱤᱛᱚᱜ ᱫᱚᱵᱚ ᱧᱮᱞᱟ ᱡᱳᱣᱟᱨ ᱵᱷᱟᱴᱟ ᱨᱮᱱᱟᱜ ᱚᱡᱮ ᱵᱚ ᱧᱮᱞᱟ, ᱪᱮᱠᱟᱛᱮ ᱡᱳᱣᱟᱨ ᱵᱷᱟᱴᱟ ᱦᱩᱭᱩᱜᱼᱟ᱾ ᱛᱟᱦᱞᱮ ᱵᱤᱥᱮᱥ ᱠᱟᱭᱛᱮ ᱵᱟᱨᱭᱟ ᱚᱡᱮᱛᱮ ᱡᱳᱣᱟᱨ ᱵᱷᱟᱴᱟ ᱦᱩᱭᱩᱜᱼᱟ᱾ ᱡᱮᱞᱮᱠᱟ, ᱯᱟᱹᱦᱤᱞ ᱫᱚ ᱦᱩᱭᱩᱜ ᱠᱟᱱᱟ ᱫᱷᱟᱹᱨᱛᱤ ᱪᱮᱛᱟᱱ ᱪᱟᱸᱫᱚ ᱟᱨ ᱥᱤᱸᱜᱤᱣᱟᱜ ᱜᱚᱥᱟᱭ ᱜᱚᱦᱚᱲ ᱫᱟᱲᱮᱛᱮ, ᱫᱚᱥᱟᱨᱟᱜ ᱫᱚ ᱦᱩᱭᱩᱜ ᱠᱟᱱᱟ ᱫᱷᱟᱹᱨᱛᱤᱭᱟᱜ ᱠᱤᱪᱤᱞ ᱥᱮ ᱠᱮᱪᱮᱞ ᱫᱟᱲᱮᱛᱮ᱾ ᱛᱟᱦᱞᱮ ᱯᱟᱹᱦᱤᱞᱟᱜ ᱯᱚᱭᱮᱱᱴ ᱵᱚᱱ ᱧᱮᱞᱟ᱾ ᱯᱟᱹᱦᱤᱞᱟᱜ ᱯᱚᱭᱮᱱᱴ ᱫᱚ ᱪᱮᱫ ᱞᱮᱠᱟ ᱢᱮᱱ ᱠᱮᱫᱟ? ᱫᱷᱟᱹᱨᱛᱤ ᱪᱮᱛᱟᱱ ᱪᱟᱸᱫᱚ ᱟᱨ ᱥᱤᱸᱜᱤᱭᱟᱜ ᱜᱚᱥᱟᱭ ᱜᱚᱦᱚᱲ ᱫᱟᱲᱮ ᱛᱮ᱾ ᱛᱟᱦᱞᱮ ᱚᱱᱟᱴᱟᱜ ᱵᱚᱱ ᱧᱮᱞᱟ᱾ ᱚᱱᱟᱴᱟᱜ ᱫᱚ ᱦᱩᱭᱩᱜ ᱠᱟᱱᱟ ᱫᱷᱟᱹᱨᱛᱤ ᱪᱮᱛᱟᱱ ᱪᱟᱸᱫᱚ ᱥᱤᱸᱜᱤ ᱥᱮᱞᱮᱫ ᱜᱚᱦᱚᱲ ᱛᱮ ᱡᱳᱣᱟᱨ ᱵᱷᱟᱴᱟ ᱦᱩᱭᱩᱜᱼᱟ᱾ ᱱᱤᱛ ᱞᱟᱦᱟ ᱨᱮᱜᱮ ᱵᱚ ᱵᱟᱲᱟᱭᱟ, ᱫᱷᱟᱹᱨᱛᱤ ᱡᱚᱠᱷᱚᱱ ᱥᱤᱸᱜᱤ ᱥᱮ ᱫᱷᱟᱹᱨᱛᱤ ᱠᱷᱚᱱ ᱥᱤᱸᱜᱤ 15 ᱠᱳᱴᱤ ᱠᱤᱞᱳᱢᱤᱴᱟᱨ ᱟᱨ ᱪᱟᱸᱫᱚ ᱠᱷᱚᱱ 3,40,000 ᱠᱤᱞᱳᱢᱤᱴᱟᱨ ᱥᱮ ᱱᱚᱝᱠᱟ ᱢᱮᱱᱚᱜᱚᱜᱼᱟ ᱡᱮ ᱛᱩᱨᱩᱭ, ᱮᱭᱟᱭ, ᱤᱨᱟᱹᱞ, 84,400 ᱠᱤᱞᱳᱢᱤᱴᱟᱨ ᱮᱢᱟᱱ ᱠᱚᱦᱚᱸ ᱠᱚ ᱢᱮᱱᱟ ᱚᱠᱚᱭ ᱠᱚᱫᱚ᱾ ᱥᱟᱺᱜᱤᱧ ᱨᱮ ᱢᱮᱱᱟᱜᱼᱟ, ᱥᱟᱺᱜᱤᱧ ᱨᱮ ᱢᱮᱱᱟᱜᱼᱟ᱾ ᱛᱟᱦᱞᱮ ᱪᱮᱫ ᱦᱩᱭᱩᱜ ᱠᱟᱱᱟ? ᱫᱷᱟᱹᱨᱛᱤ ᱠᱷᱚᱡ ᱩᱱ ᱡᱚᱠᱷᱚᱡ ᱯᱟᱹᱦᱤᱞ ᱛᱤᱱᱟᱹᱜ ᱛᱟᱦᱮᱱ ᱠᱟᱱᱟ? 15 ᱠᱳᱴᱤ ᱠᱤᱞᱳᱢᱤᱴᱟᱨ, ᱟᱨ ᱪᱟᱸᱫᱚ ᱠᱷᱚᱡ ᱛᱟᱦᱮᱱ ᱠᱟᱱᱟ 3 ᱞᱚᱠᱠᱷᱚ 40 ᱠᱤᱞᱳᱢᱤᱴᱟᱨ᱾ ᱟᱫᱚ ᱚᱱᱟ ᱫᱚ ᱚᱠᱚᱭ ᱦᱚᱸᱠᱚ ᱢᱮᱱᱟ ᱡᱮ 84 ᱠᱤᱞᱳᱢᱤᱴᱟᱨ ᱦᱚᱸᱠᱚ, 84,000, 4000 ᱠᱤᱞᱳᱢᱤᱴᱟᱨ ᱦᱚᱸᱠᱚ ᱢᱮᱛᱟᱜᱼᱟ᱾ ᱛᱮ ᱩᱱᱟᱹᱜ ᱥᱟᱺᱜᱤᱧ ᱨᱮ ᱥᱤᱸᱜᱤ ᱛᱟᱦᱮᱱᱟ, ᱥᱮ ᱥᱟᱺᱜᱤᱧ ᱨᱮ ᱛᱟᱦᱮᱱᱟ᱾ ᱛᱟᱦᱞᱮ ᱫᱷᱟᱹᱨᱛᱤ ᱫᱚ ᱵᱮᱲᱟ ᱥᱮ ᱥᱤᱸᱜᱤ ᱴᱷᱮᱱᱮ ᱢᱟᱸᱰᱨᱟᱣ ᱟᱹᱪᱩᱨᱚᱜ ᱠᱟᱱᱟ᱾ ᱪᱟᱸᱫᱚ ᱫᱚ ᱫᱷᱟᱹᱨᱛᱤ ᱴᱷᱮᱱ ᱮ ᱢᱟᱸᱰᱨᱟᱣ ᱟᱹᱪᱩᱨᱚᱜ ᱠᱟᱱᱟ᱾ ᱵᱮᱲᱟ ᱫᱷᱟᱹᱨᱛᱤ ᱠᱷᱚᱱ 13 ᱞᱚᱠᱠᱷᱚ ᱜᱩᱱᱮ ᱢᱟᱨᱟᱝᱟ᱾ ᱪᱟᱸᱫᱚ ᱫᱷᱟᱹᱨᱛᱤᱭᱟᱜ 50 ᱨᱮᱱᱟᱜ ᱢᱤᱫ ᱦᱤᱥᱟᱹ ᱢᱚᱴᱷᱮ, ᱢᱮᱱᱠᱷᱟᱱ ᱪᱟᱸᱫᱚ ᱫᱷᱟᱹᱨᱛᱤᱭᱟᱜ ᱥᱩᱨ ᱨᱮ ᱢᱮᱱᱟᱭ ᱛᱮ ᱫᱷᱟᱹᱨᱛᱤ ᱪᱮᱛᱟᱱ ᱜᱚᱦᱚᱲ ᱫᱟᱲᱮ ᱥᱤᱸᱜᱤ ᱠᱷᱚᱱ ᱵᱟᱹᱲᱛᱤ ᱜᱮᱭᱟ᱾ ᱚᱱᱟᱛᱮ ᱪᱟᱸᱫᱚᱣᱟᱜ ᱜᱚᱦᱚᱲ ᱛᱮᱜᱮ ᱡᱳᱣᱟᱨ ᱵᱷᱟᱴᱟ ᱦᱩᱭᱩᱜᱼᱟ᱾ ᱫᱷᱟᱹᱨᱛᱤ ᱪᱮᱛᱟᱱ ᱵᱮᱲᱟᱣᱟᱜ ᱜᱚᱦᱚᱲ ᱫᱟᱲᱮ ᱛᱷᱚᱲᱟ ᱜᱮ ᱨᱮᱦᱚᱸ ᱡᱳᱣᱟᱨ ᱵᱷᱟᱴᱟ ᱪᱮᱛᱟᱱ ᱚᱨᱥᱚᱝ ᱢᱮᱱᱟᱜ ᱜᱮᱭᱟ᱾ ᱫᱚᱥᱟᱨᱟᱜ ᱦᱟᱹᱴᱤᱧ ᱫᱚᱵᱚᱱ ᱧᱮᱞ ᱮᱫᱟ ᱪᱮᱫ? ᱫᱚᱥᱟᱨᱟᱜ ᱦᱟᱹᱴᱤᱧ ᱫᱚ ᱦᱩᱭᱩᱜ ᱠᱟᱱᱟ ᱫᱷᱟᱹᱨᱛᱤᱭᱟᱜ ᱠᱤᱪᱤᱞ ᱥᱮ ᱠᱮᱪᱮᱞ ᱫᱟᱲᱮᱛᱮ᱾ ᱛᱟᱦᱞᱮ ᱫᱷᱟᱹᱨᱛᱤ ᱫᱚ ᱟᱡᱟᱜ ᱦᱚᱲᱢᱚ ᱜᱷᱟᱹᱲᱤ ᱜᱮᱭ ᱟᱹᱪᱩᱨ ᱮᱫᱟ, ᱢᱟᱱᱮ ᱥᱚᱵ ᱥᱚᱢᱚᱭ ᱜᱮᱭ ᱟᱹᱪᱩᱨ ᱮᱫᱟ᱾ ᱛᱟᱦᱞᱮ 24 ᱜᱷᱚᱱᱴᱟ ᱟᱡᱟᱜ ᱦᱚᱲᱢᱚ ᱢᱤᱫ ᱯᱟᱠᱮ ᱟᱹᱪᱩᱨᱟ᱾ ᱚᱛ ᱪᱮᱛᱟᱱ ᱡᱚᱛᱚ ᱡᱩᱲᱩᱱ ᱠᱚ ᱪᱮᱛᱟᱱ ᱫᱷᱟᱹᱨᱛᱤᱭᱟᱜ ᱟᱹᱪᱩᱨ ᱯᱟᱭᱟᱨ ᱠᱟᱠᱷᱟᱱᱟᱜ ᱛᱮ ᱩᱯᱮᱞ ᱡᱚᱜᱚᱛᱟᱞᱢᱟ ᱫᱟᱲᱮᱭ ᱠᱟᱹᱢᱤᱭᱟ᱾ ᱚᱱᱟᱛᱮ ᱫᱷᱟᱹᱨᱛᱤ ᱪᱮᱛᱟᱱ ᱛᱟᱦᱮᱱ ᱫᱟᱜ ᱡᱚᱜᱚᱛᱟᱞᱢᱟ ᱛᱮ ᱜᱚᱦᱚᱲᱟᱛᱮ ᱯᱷᱩᱞᱟᱹᱣ ᱨᱟᱠᱟᱵ ᱠᱟᱛᱮ ᱡᱳᱣᱟᱨ ᱥᱤᱨᱡᱟᱹᱣᱜᱼᱟ᱾ ᱢᱟ ᱛᱚᱵᱮ ᱱᱤᱱᱟᱹᱜ ᱜᱟᱱ ᱜᱮ ᱱᱤᱭᱟᱹ ᱫᱚ ᱛᱟᱦᱮᱸ ᱠᱟᱱᱟ᱾ ᱟᱨ ᱚᱠᱚᱭ ᱠᱚ ᱟᱨᱦᱚᱸ ᱦᱚᱭᱛᱳ ᱵᱚᱱ ᱦᱤᱲᱤᱧ ᱟᱠᱟᱫ ᱛᱟᱦᱮᱱᱟ ᱡᱮ ᱟᱯᱞᱳᱰ ᱵᱚᱱᱫᱚ ᱦᱟᱛᱟᱲ ᱠᱟᱱᱟ, ᱩᱱᱠᱩ ᱠᱚ ᱟᱨᱦᱚᱸ ᱵᱚᱱ ᱵᱟᱲᱟᱭ ᱧᱟᱢ ᱢᱟ᱾ ᱚᱱᱟᱛᱮ ᱟᱨᱦᱚᱸ ᱛᱟᱦᱞᱮ ᱧᱮᱧᱮᱞ ᱵᱚᱱ ᱮᱛᱚᱦᱚᱵ ᱞᱮᱱᱠᱷᱟᱱ ᱵᱷᱤᱰᱤᱭᱳ ᱛᱟᱦᱞᱮ ᱟᱨᱦᱚᱸ ᱟᱯᱞᱳᱰ ᱦᱚᱸ ᱵᱟᱹᱲᱛᱤ ᱤᱫᱤᱜ ᱛᱟᱵᱚᱱᱟ᱾